ᱡᱚᱦᱟᱨ ᱜᱮ᱾ ᱟᱹᱞᱤᱧ ᱥᱟᱨᱱᱟ ᱢᱤᱰᱤᱭᱟ ᱪᱮᱱᱮᱞ ᱯᱟᱦᱴᱟ ᱥᱮᱱ ᱠᱷᱚᱱ ᱱᱚᱰᱮ ᱥᱮᱴᱮᱨ ᱢᱮᱱᱟᱜ ᱞᱤᱧᱟ, ᱡᱟᱦᱟᱸ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱦᱟᱥᱟ ᱵᱷᱟᱥᱟ ᱡᱤᱛᱠᱟᱹᱨ ᱢᱟᱦᱟ 22 ᱰᱤᱥᱮᱢᱵᱚᱨ 2017, ᱚᱱᱠᱟ ᱚᱞ ᱢᱮᱱᱟᱜᱼᱟ᱾ ᱛᱚ ᱚᱱᱟ ᱨᱮᱱᱟᱝ ᱡᱟᱦᱟᱸ ᱡᱮ ᱟᱵᱚ 22 ᱰᱤᱥᱮᱢᱵᱚᱨ 2003 ᱨᱮ ᱥᱟᱱᱛᱟᱲ ᱯᱟᱹᱨᱥᱤ ᱡᱤᱛᱠᱟᱹᱨ ᱞᱮᱱᱟ, ᱥᱟᱶ ᱥᱟᱶᱛᱮ 22 ᱰᱤᱥᱮᱢᱵᱚᱨ 1855 ᱨᱮ ᱡᱟᱦᱟᱸ ᱡᱮ ᱥᱟᱱᱛᱟᱲ ᱯᱟᱨᱜᱟᱱᱟ ᱢᱮᱱᱛᱮ ᱢᱤᱫᱴᱟᱝ ᱫᱤᱥᱚᱢ ᱛᱟᱦᱮᱸ ᱠᱟᱱᱟ, ᱱᱤᱛᱚᱜ ᱡᱤᱞᱟ ᱞᱮᱠᱟᱛᱮ ᱡᱷᱟᱲᱠᱷᱚᱸᱰ ᱯᱚᱱᱚᱛ ᱨᱮ ᱢᱮᱱᱟᱜᱼᱟ᱾ ᱛᱚ ᱚᱱᱟ ᱠᱚᱨᱮᱱᱟᱜ ᱚᱱᱟ ᱢᱟᱹᱦᱤᱛ ᱪᱮᱫ ᱞᱮᱠᱟ ᱛᱮᱵᱚᱱ ᱩᱭᱦᱟᱹᱨ ᱫᱚᱦᱚ, ᱡᱟᱭᱡᱩᱜᱽ ᱡᱤᱭᱟᱹᱲ ᱛᱟᱦᱮᱱᱟ, ᱚᱱᱟ ᱫᱤᱥᱟᱹ ᱠᱟᱛᱮᱱ ᱡᱟᱦᱟᱸ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱟᱨ ᱵᱟᱝᱢᱟ ᱟᱹᱫᱤᱵᱟᱹᱥᱤ ᱥᱮᱸᱜᱮᱞ ᱚᱵᱷᱤᱡᱟᱱ ᱠᱮᱣᱚᱱᱡᱷᱚᱨ ᱰᱤᱥᱴᱨᱤᱠᱴ ᱯᱨᱚᱵᱷᱟᱨᱤ, ᱩᱱᱠᱤᱱᱟᱜ ᱫᱟᱹᱨᱤ ᱨᱮ ᱱᱚᱣᱟ ᱠᱟᱹᱢᱤ ᱦᱚᱨᱟ ᱱᱚᱰᱮ ᱥᱟᱨ ᱥᱟᱹᱜᱩᱱ ᱟᱠᱟᱱᱟ᱾ ᱛᱚ ᱫᱮᱞᱟ ᱵᱚᱱ ᱚᱱᱟ ᱠᱟᱹᱢᱤ ᱦᱚᱨᱟ ᱚᱠᱟ ᱞᱮᱠᱟ ᱦᱩᱭ ᱞᱮᱱᱟ, ᱩᱱᱤ ᱯᱨᱚᱵᱷᱟᱨᱤ ᱜᱚᱢᱠᱮ ᱡᱟᱦᱟᱸᱭ ᱫᱚ ᱱᱟᱦᱟᱜ ᱢᱟᱹᱱ ᱠᱟᱞᱭᱟᱱ ᱵᱟᱥᱠᱮ ᱛᱟᱹᱠᱤᱱ, ᱩᱱᱠᱤᱱ ᱥᱟᱶ ᱵᱚᱱ ᱧᱟᱯᱟᱢᱟ᱾ ᱥᱟᱢᱟᱝ ᱨᱮᱠᱤᱱ ᱛᱤᱸᱜᱩ ᱟᱠᱟᱱᱟ, ᱫᱮᱞᱟ ᱩᱱᱠᱤᱱᱟᱜ ᱢᱚᱪᱟ ᱠᱷᱚᱱ ᱵᱚᱱ ᱟᱸᱡᱚᱢᱟ᱾ ᱜᱚᱢᱠᱮ ᱡᱚᱦᱟᱨ, ᱟᱹᱞᱤᱧ ᱥᱟᱨᱱᱟ ᱢᱤᱰᱤᱭᱟ ᱪᱮᱱᱮᱞ ᱯᱟᱦᱴᱟ ᱥᱮᱱ ᱠᱷᱚᱱ ᱱᱚᱰᱮ ᱟᱹᱵᱤᱱ ᱥᱟᱢᱟᱝ ᱨᱮ ᱢᱮᱱᱟᱜ ᱞᱤᱧᱟ᱾ ᱛᱚ ᱱᱚᱣᱟ ᱡᱮ ᱡᱟᱦᱟᱸ ᱟᱵᱚᱣᱟᱜ ᱯᱟᱹᱨᱥᱤ ᱡᱤᱛᱠᱟᱹᱨ ᱢᱟᱦᱟ ᱟᱨ ᱵᱟᱝᱢᱟ ᱥᱟᱱᱛᱟᱲ ᱯᱟᱨᱜᱟᱱᱟ ᱫᱤᱥᱚᱢ ᱡᱤᱛᱠᱟᱹᱨ ᱢᱟᱦᱟ, ᱱᱚᱣᱟ ᱫᱚ ᱚᱱᱠᱟ ᱫᱚ ᱛᱤᱱᱟᱹᱜ ᱥᱟᱞ ᱠᱷᱚᱱ ᱦᱟᱸᱜ ᱵᱚᱱ ᱚᱨᱜᱟᱱᱟᱭᱤᱡᱽ ᱟᱹᱜᱩᱭᱮᱫᱼᱟ? ᱚᱱᱠᱟ 3 ᱥᱟᱞ ᱦᱩᱭᱱᱟ᱾ 3 ᱥᱟᱞ ᱦᱩᱭᱱᱟ᱾ ᱱᱚᱣᱟ ᱫᱚ ᱢᱟᱱᱟᱣ ᱪᱮᱫ ᱞᱮᱠᱟ ᱨᱩᱣᱟᱹᱲ ᱠᱟᱱᱟ? ᱪᱟᱞᱟᱜ ᱠᱟᱱᱟ᱾ ᱦᱮᱸ, ᱨᱩᱣᱟᱹᱲ᱾ ᱞᱟᱹᱭ ᱵᱤᱱ᱾ ᱱᱚᱣᱟ ᱫᱚ ᱫᱤᱱ ᱥᱟᱞ ᱦᱩᱭᱱᱟ, ᱱᱚᱣᱟ ᱪᱟᱞᱟᱜ ᱠᱟᱱᱟ ᱮᱠᱫᱚᱢ ᱡᱚᱜᱽ ᱡᱚᱢᱟᱠ ᱜᱮ᱾ ᱱᱚᱜᱼᱚᱭ ᱱᱤᱭᱟᱹ ᱫᱷᱟᱣ ᱢᱟᱱᱮ ᱵᱟᱹᱨᱭᱟᱹᱲ ᱴᱩᱰᱩ ᱟᱨ ᱩᱱᱤ ᱠᱟᱥᱤᱱᱟᱛᱷ ᱢᱟᱨᱰᱤ ᱛᱟᱹᱠᱤᱱ, ᱡᱟᱦᱟᱸ ᱵᱟᱹᱨᱭᱟᱹᱲ ᱦᱮᱢᱵᱨᱚᱢ ᱟᱨ ᱠᱟᱥᱤᱱᱟᱛᱷ ᱢᱟᱨᱰᱤ ᱛᱟᱹᱠᱤᱱ ᱡᱟᱦᱟᱸᱭ ᱠᱤᱱ ᱦᱮᱡ ᱞᱮᱱᱟ ᱱᱚᱣᱟ ᱟᱵᱚ ᱮᱱᱡᱤᱳ ᱯᱟᱦᱴᱟ ᱠᱷᱚᱱᱟᱜ, ᱟᱫᱚ ᱩᱱᱠᱤᱱ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱱᱚᱣᱟ ᱜᱮ ᱡᱩᱫᱤ ᱟᱵᱚᱨᱮᱱ ᱦᱚᱲ ᱠᱚ ᱵᱩᱡᱷᱟᱹᱣᱟ, ᱦᱳᱭ, ᱮᱱᱠᱷᱟᱱ ᱫᱚ ᱟᱜᱟᱢ ᱫᱤᱱ ᱨᱮ ᱟᱵᱚᱣᱟᱜ ᱱᱚᱣᱟ ᱥᱚᱢᱟᱡᱽ ᱰᱮᱵᱷᱞᱚᱯᱚᱜᱼᱟ᱾ ᱟᱪᱪᱷᱟ᱾ ᱥᱮ ᱯᱟᱹᱨᱥᱤ ᱢᱟᱦᱟ ᱨᱮ ᱟᱨᱦᱚᱸ ᱡᱟᱣ ᱡᱟᱣ ᱞᱮᱠᱟ ᱟᱨᱦᱚᱸ ᱰᱮᱵᱷᱞᱚᱯᱢᱮᱱᱴ ᱦᱩᱭᱩᱜᱼᱟ᱾ ᱫᱤᱥᱚᱢ ᱡᱟᱦᱟᱸ ᱨᱮ ᱱᱚᱝᱠᱟ ᱡᱟᱸᱠ ᱡᱚᱢᱚᱠ ᱛᱮᱦᱚᱸ ᱦᱚᱲ ᱠᱚ ᱢᱟᱱᱟᱣ ᱯᱟᱹᱛᱭᱟᱹᱣᱟ᱾ ᱟᱨ ᱟᱵᱚ ᱠᱚᱣᱟᱜ ᱚᱞᱚᱜ ᱯᱟᱲᱦᱟᱣ ᱜᱤᱫᱽᱨᱟᱹ ᱠᱚᱣᱟᱜ ᱡᱟᱦᱟᱸ ᱞᱮᱠᱟ ᱱᱚᱣᱟ ᱟᱭᱥᱮᱠ, ᱦᱮᱸ, ᱟᱹᱞᱤᱧ ᱱᱚᱣᱟ ᱡᱟᱦᱟᱸ ᱞᱮᱠᱟ ᱠᱮᱣᱚᱱᱡᱷᱚᱨ ᱰᱤᱥᱴᱨᱤᱠᱴ ᱠᱳᱚᱨᱰᱤᱱᱮᱴᱚᱨ ᱠᱟᱱᱟᱞᱤᱧ ᱟᱭᱥᱮᱠ ᱨᱮᱱ, ᱚᱱᱠᱟᱜᱮ ᱱᱚᱣᱟ ᱨᱮᱭᱟᱜ ᱦᱟᱞᱪᱟᱞ ᱟᱹᱰᱤ ᱥᱮᱬᱟ ᱢᱟᱱᱮ ᱯᱨᱚᱥᱟᱨ ᱯᱨᱚᱪᱟᱨ ᱦᱩᱭᱩᱜᱼᱟ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱡᱟᱦᱳ, ᱟᱵᱚ ᱱᱚᱝᱠᱟᱱᱟᱜ ᱚᱨᱜᱟᱱᱟᱭᱤᱡᱽ ᱠᱚᱯᱮ ᱠᱚᱨᱟᱣᱮᱫᱼᱟ, ᱱᱚᱣᱟ ᱫᱚ ᱟᱵᱚ ᱥᱚᱢᱟᱡᱽ ᱞᱟᱹᱜᱤᱫ ᱟᱹᱰᱤ ᱢᱟᱱᱮ ᱥᱟᱨᱦᱟᱣ ᱟᱱᱟᱜ ᱠᱟᱹᱢᱤ ᱠᱟᱱ ᱜᱮᱭᱟ᱾ ᱪᱮᱫᱟᱜ ᱥᱮ ᱢᱩᱦᱤᱢ ᱨᱮ ᱱᱤᱛᱚᱜ ᱢᱮᱱᱟᱜ ᱛᱟᱵᱚᱱᱟ, ᱱᱚᱝᱠᱟᱱ ᱠᱟᱹᱢᱤ ᱦᱚᱨᱟ ᱠᱚ ᱡᱩᱫᱤ ᱵᱚᱱ ᱤᱫᱤᱭᱟ ᱛᱤᱢᱩᱴ ᱪᱩᱯᱩᱫ ᱛᱮ, ᱮᱱᱠᱷᱟᱱ ᱵᱟᱹᱭ ᱵᱟᱹᱭ ᱛᱮ ᱟᱵᱚᱣᱟᱜ ᱯᱟᱹᱨᱥᱤ ᱨᱮᱱᱟᱝ ᱟᱦᱞᱟ ᱟᱨ ᱦᱟᱥᱟ ᱵᱷᱟᱥᱟ ᱨᱮᱱᱟᱝ ᱫᱩᱞᱟᱹᱲ ᱵᱟᱹᱭ ᱵᱟᱹᱭ ᱛᱮ ᱪᱷᱟᱨᱟᱵᱼᱟ ᱜᱚᱴᱟ ᱟᱵᱚ ᱫᱚ ᱫᱤᱥᱚᱢ ᱨᱮ, ᱡᱟᱦᱟᱸ ᱫᱟᱨᱟᱭ ᱛᱮ ᱢᱤᱫ ᱫᱤᱱ ᱦᱤᱞᱳᱜ ᱟᱵᱚ ᱦᱚᱸ ᱢᱤᱫᱴᱟᱝ ᱨᱟᱡᱽ ᱵᱚᱱ ᱪᱟᱹᱞᱩ ᱫᱟᱲᱮᱭᱟᱜᱼᱟ᱾ ᱛᱚ ᱡᱟᱦᱟᱸ ᱚᱱᱛᱮ ᱯᱮ ᱧᱮᱞᱮᱫ ᱠᱚ ᱛᱟᱵᱚᱱᱟ, ᱚᱱᱛᱮ ᱜᱮ᱾ ᱡᱟᱦᱟᱸ ᱚᱱᱟ ᱠᱚᱨᱮ ᱯᱮ ᱧᱮᱞᱮᱫ ᱠᱚᱣᱟ ᱛᱟᱵᱚᱱ, ᱩᱱᱠᱩ ᱠᱚᱲᱟ ᱠᱚ ᱠᱩᱲᱤ ᱠᱚᱠᱚ ᱛᱤᱸᱜᱩ ᱟᱠᱟᱱᱟ ᱟᱨ ᱟᱫᱚᱢ ᱫᱚ ᱱᱤᱛᱚᱜ ᱠᱚ ᱪᱟᱞᱟᱣ ᱤᱫᱤᱭᱮᱱᱟ᱾ ᱛᱚ ᱯᱨᱳᱜᱨᱟᱢ ᱠᱚᱫᱚ ᱱᱟᱦᱟᱜ ᱚᱵᱷᱚᱨ ᱟᱠᱟᱱᱟ᱾ ᱟᱫᱚ ᱡᱚᱢ ᱢᱮᱞᱟ ᱡᱟᱦᱟᱸ ᱫᱟᱠᱟ ᱢᱟᱹᱰᱤ ᱠᱚ ᱡᱚᱜᱟᱲ ᱞᱮᱱ ᱛᱟᱦᱮᱸᱫ, ᱚᱱᱟ ᱠᱚ᱾ ᱛᱚ ᱱᱚᱜᱼᱚᱭ ᱱᱚᱝᱠᱟ ᱱᱚᱣᱟ ᱫᱚ ᱱᱟᱦᱟᱜ ᱦᱩᱭᱩᱜ ᱠᱟᱱᱟ᱾ ᱢᱮᱱᱮᱫ ᱞᱤᱧ, ᱱᱚᱣᱟ ᱫᱚ ᱱᱟᱦᱟᱜ ᱠᱮᱣᱚᱱᱡᱷᱚᱨ ᱰᱤᱥᱴᱨᱤᱠᱴ ᱯᱟᱲᱟᱜ ᱠᱟᱱᱟ᱾ ᱟᱨ ᱴᱷᱤᱠ ᱜᱮᱭᱟ, ᱱᱚᱣᱟ ᱯᱨᱳᱜᱨᱟᱢ ᱫᱚ ᱯᱩᱨᱱᱟᱯᱟᱱᱤ ᱟᱹᱛᱩ, ᱡᱟᱦᱟᱸ ᱠᱮᱣᱚᱱᱡᱷᱚᱨ ᱰᱤᱥᱴᱨᱤᱠᱴ ᱨᱮ ᱢᱮᱱᱟᱜᱼᱟ, ᱯᱩᱨᱱᱟᱯᱟᱱᱤ᱾ ᱦᱮᱸ, ᱯᱩᱨᱱᱟᱯᱟᱱᱤ, ᱚᱱᱟ ᱡᱟᱭᱜᱟ ᱨᱮ ᱥᱟᱨ ᱥᱟᱹᱜᱩᱱ ᱟᱠᱟᱱᱟ᱾ ᱛᱚ ᱟᱹᱰᱤ ᱥᱟᱨᱦᱟᱣ ᱨᱮᱱᱟᱜ ᱠᱟᱱ ᱜᱮᱭᱟ᱾ ᱴᱷᱤᱠ ᱜᱮᱭᱟ, ᱫᱮᱞᱟ ᱵᱚᱱ ᱱᱚᱣᱟ ᱠᱟᱹᱢᱤ ᱦᱚᱨᱟ ᱨᱮ ᱛᱤᱱᱤᱱ ᱦᱚᱲ ᱥᱮᱞᱮᱫ ᱠᱚ ᱛᱟᱦᱮᱸ ᱠᱟᱱᱟ, ᱩᱱᱠᱩᱣᱟᱜ ᱢᱚᱛᱟᱢᱚᱛ ᱵᱚᱱ ᱵᱟᱲᱟᱭᱟ, ᱱᱚᱣᱟ ᱠᱟᱹᱢᱤ ᱦᱚᱨᱟ ᱪᱮᱫ ᱞᱮᱠᱟ ᱨᱟᱹᱥᱠᱟᱹ ᱪᱮ ᱚᱠᱟ ᱞᱮᱠᱟ ᱵᱩᱡᱷᱟᱹᱣ ᱮᱱᱟ ᱢᱮᱱᱛᱮ᱾ ᱟᱪᱪᱷᱟ, ᱢᱤᱫ ᱜᱚᱢᱠᱮ ᱛᱤᱠᱤᱱ ᱵᱚᱱ ᱫᱩ ᱫᱮᱞᱟ ᱠᱤᱱᱟ᱾ ᱜᱚᱢᱠᱮ, ᱫᱮᱞᱟ ᱱᱚᱛᱮ ᱦᱤᱡᱩᱜ ᱵᱤᱱ ᱥᱟᱢᱟᱝ ᱥᱮᱱ ᱜᱮ᱾ ᱟᱪᱪᱷᱟ, ᱩᱯᱨᱩᱢ ᱠᱟᱹᱡ ᱞᱟᱹᱭ ᱧᱚᱜ ᱵᱤᱱ᱾ ᱟᱹᱞᱤᱧ ᱫᱚ ᱢᱟᱱ ᱥᱨᱤ ᱡᱚᱜᱚᱱᱱᱟᱛᱷ ᱦᱮᱢᱵᱨᱚᱢ, ᱦᱮᱸ᱾ ᱟᱹᱛᱩ ᱯᱩᱨᱱᱟᱯᱟᱱᱤ᱾ ᱟᱪᱪᱷᱟ, ᱴᱷᱤᱠ, ᱟᱫᱚ ᱥᱮᱸᱜᱮᱞ ᱚᱵᱷᱤᱡᱟᱱ ᱨᱤᱱᱤᱡ ᱦᱟᱴᱩᱰᱤ ᱵᱞᱚᱠ ᱨᱤᱱᱤᱡ ᱯᱨᱮᱥᱤᱰᱮᱱᱴ᱾ ᱟᱪᱪᱷᱟ, ᱛᱚ ᱱᱚᱣᱟ ᱯᱨᱳᱜᱨᱟᱢ ᱤᱫᱤ ᱠᱟᱛᱮ ᱟᱹᱵᱤᱱ ᱚᱱᱠᱟ ᱪᱮᱫ ᱵᱤᱱ ᱞᱟᱹᱭᱟ? ᱢᱟᱥᱮ ᱟᱹᱲᱛᱤ ᱧᱚᱜ ᱟᱵᱚᱱ ᱵᱤᱱ᱾ ᱟᱵᱚ ᱢᱟᱱᱮ ᱫᱤᱥᱚᱢ ᱨᱮᱱ ᱦᱚᱲ ᱡᱟᱦᱟᱸ ᱠᱚ ᱧᱮᱧᱮᱞ ᱠᱟᱱᱟ, ᱱᱚᱣᱟ ᱪᱮᱱᱮᱞ ᱠᱚ ᱧᱮᱞᱮᱜᱼᱟ, ᱩᱱᱠᱩ ᱪᱮᱫ ᱥᱟᱸᱫᱮᱥ ᱮᱢ ᱥᱟᱱᱟ ᱵᱤᱱᱟ ᱛᱮᱦᱮᱧᱟᱜ ᱱᱚᱣᱟ ᱯᱟᱹᱨᱥᱤ ᱡᱤᱛᱠᱟᱹᱨ ᱢᱟᱦᱟ ᱤᱫᱤ ᱠᱟᱛᱮ? ᱛᱚ ᱯᱟᱹᱨᱥᱤ ᱡᱤᱛᱠᱟᱹᱨ ᱢᱟᱦᱟ ᱢᱮᱱ ᱞᱮᱠᱷᱟᱱ ᱟᱹᱰᱤ ᱠᱷᱩᱥᱤ ᱨᱮᱱᱟᱜ ᱠᱟᱛᱷᱟ ᱛᱮᱦᱮᱧᱟᱜ ᱫᱤᱱ ᱢᱟ᱾ ᱛᱚ ᱛᱤᱱᱟᱹᱜ ᱜᱟᱱ ᱦᱚᱲ ᱪᱚᱝ ᱟᱵᱚ ᱵᱚᱱ ᱴᱷᱤᱠᱟᱹ ᱫᱟᱲᱮᱭᱟᱜ ᱠᱟᱱᱟ ᱟᱨ ᱛᱤᱱᱟᱹᱜ ᱜᱟᱱ ᱦᱚᱲ ᱪᱚᱝ ᱵᱟᱵᱚ ᱴᱷᱤᱠᱟᱹ ᱫᱟᱲᱮᱭᱟᱜ ᱠᱟᱱᱟ᱾ ᱛᱚ ᱟᱵᱚᱣᱟᱜ ᱠᱚᱨᱛᱚᱵᱽᱵᱚ ᱱᱤᱛᱚᱝ ᱦᱩᱭᱩᱜ ᱠᱟᱱᱟ ᱡᱮ ᱡᱟᱦᱟᱸᱭ ᱠᱤ ᱦᱚᱲ ᱯᱟᱹᱨᱥᱤ ᱫᱚ ᱪᱮᱫ ᱠᱟᱱᱟ ᱚᱱᱟ ᱵᱟᱠᱚ ᱴᱷᱤᱠᱟᱹ ᱟᱠᱟᱫ ᱨᱮᱦᱚᱸ, ᱡᱮᱦᱮᱛᱩ ᱩᱱᱠᱩᱣᱟᱜ ᱚᱵᱷᱤᱜᱚᱛᱟ ᱠᱚᱢ ᱜᱮᱭᱟ ᱟᱨ ᱛᱟᱨᱯᱚᱨᱮ ᱛᱟᱠᱚ ᱥᱤᱠᱠᱷᱟᱜᱚᱛᱚ ᱠᱚᱢ ᱜᱮᱭᱟ, ᱛᱚ ᱚᱱᱟ ᱥᱤᱠᱠᱷᱟᱜᱚᱛᱚ ᱪᱮᱫ ᱞᱮᱠᱟ ᱨᱮᱵᱚᱱ ᱪᱟᱞ ᱟᱹᱲᱛᱤ ᱟᱠᱚᱣᱟ ᱟᱨ ᱚᱱᱟ ᱪᱮᱫ ᱞᱮᱠᱟ ᱨᱮᱵᱚᱱ ᱵᱟᱲᱟᱭ ᱦᱚᱪᱚ ᱠᱚᱣᱟ, ᱛᱚ ᱚᱱᱟ ᱠᱚ ᱪᱮᱫ ᱞᱮᱠᱟ ᱨᱮ ᱵᱷᱟᱹᱜᱤ ᱥᱟᱺᱦᱤᱡ ᱛᱮ ᱡᱚᱲ ᱛᱚᱲ ᱦᱩᱭᱩᱜᱼᱟ᱾ ᱱᱮᱥ ᱢᱟ ᱱᱤᱝᱠᱟᱹ ᱦᱩᱭᱮᱱᱟ, ᱟᱨ ᱠᱟᱞᱚᱢ ᱦᱤᱡᱩᱜ ᱠᱟᱱ ᱥᱮᱨᱢᱟ ᱟᱨ ᱜᱮ ᱵᱷᱟᱹᱜᱤ ᱨᱚᱢᱚᱡᱽ ᱥᱟᱺᱦᱤᱡ ᱛᱮ ᱚᱠᱟ ᱞᱮᱠᱟ ᱨᱮ ᱦᱩᱭᱩᱜᱼᱟ, ᱚᱱᱟ ᱠᱚ ᱥᱩᱨ ᱠᱚᱨᱮ ᱟᱞᱮ ᱦᱚᱸ ᱪᱮᱥᱴᱟ ᱨᱮ ᱢᱮᱱᱟᱜ ᱟᱠᱟᱫ ᱞᱮᱭᱟ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱛᱚ ᱱᱤᱛᱚᱜ ᱢᱟ ᱱᱚᱣᱟ ᱯᱨᱳᱜᱨᱟᱢ ᱫᱚ ᱚᱱᱠᱟ ᱢᱟ ᱚᱵᱷᱟᱨ ᱟᱠᱟᱱᱟ, ᱛᱚ ᱱᱚᱣᱟ ᱯᱚᱨᱮ ᱚᱱᱠᱟᱱ ᱪᱮᱫ ᱠᱟᱹᱢᱤ ᱦᱚᱨᱟ ᱠᱚ ᱱᱚᱰᱮ ᱢᱮᱱᱟᱜᱼᱟ? ᱟᱨ ᱛᱚ ᱱᱚᱣᱟ ᱯᱚᱨᱮ ᱠᱚᱲᱟ ᱠᱩᱲᱤ ᱠᱚᱣᱟᱜ ᱰᱮᱱᱥ ᱯᱨᱳᱜᱨᱟᱢ ᱠᱚ ᱛᱟᱦᱮᱸ ᱠᱟᱱᱟ, ᱟᱹᱰᱤ ᱜᱟᱱ ᱜᱮ ᱚᱱᱠᱟ ᱫᱚᱦᱚ ᱥᱟᱹᱛ ᱥᱟᱯᱲᱟᱣ ᱢᱮᱱᱟᱜᱼᱟ᱾ ᱟᱨ ᱪᱮᱫ ᱵᱟᱲᱟᱭᱚᱜ ᱠᱟᱱᱟ, ᱟᱭᱥᱮᱠ ᱨᱮᱱ ᱥᱤᱫ ᱥᱟᱠᱟᱢ ᱦᱚᱸ ᱱᱚᱣᱟ ᱛᱟᱞᱟ ᱛᱮᱜᱮ ᱱᱟᱜ ᱵᱚᱱ ᱦᱟᱹᱴᱤᱧ ᱟᱠᱚᱣᱟ? ᱦᱚᱸ, ᱱᱚᱣᱟ ᱛᱟᱞᱟ ᱨᱮᱜᱮ ᱱᱚᱰᱮ ᱦᱚᱸ ᱦᱟᱹᱴᱤᱧ ᱦᱩᱭᱩᱜ ᱠᱟᱱᱟ᱾ ᱛᱚ ᱟᱹᱞᱤᱧ ᱢᱟ ᱛᱚᱵᱮ ᱤᱱᱟᱹᱜ ᱜᱮ ᱢᱮᱱ ᱦᱚᱸ, ᱢᱟ ᱟᱹᱰᱤ ᱟᱹᱰᱤ ᱥᱟᱨᱦᱟᱣ᱾ ᱡᱟᱭᱦᱳᱠ, ᱛᱚ ᱟᱨ ᱢᱤᱫᱴᱟᱝ ᱜᱚᱢᱠᱮ ᱦᱟᱹᱱᱤ ᱦᱟᱱᱛᱮ ᱯᱮ ᱧᱮᱞᱮ ᱠᱟᱱ ᱜᱮᱭᱟ ᱛᱟᱵᱚᱱ᱾ ᱟᱨ ᱱᱩᱠᱤᱱ ᱜᱚᱢᱠᱮ ᱛᱟᱹᱠᱤᱱᱟᱜ ᱩᱯᱨᱩᱢ ᱵᱚᱱ ᱤᱫᱤᱭᱟ ᱟᱨ ᱛᱮᱦᱮᱧᱟᱜ ᱯᱨᱳᱜᱨᱟᱢ ᱟᱨ ᱱᱚᱣᱟ ᱢᱟᱦᱟ, ᱯᱟᱹᱨᱥᱤ ᱡᱤᱛᱠᱟᱹᱨ ᱢᱟᱦᱟ ᱨᱮᱱᱟᱝ ᱢᱤᱫᱴᱟᱝ ᱟᱹᱰᱤ ᱢᱟᱨᱟᱝ ᱤᱛᱤᱦᱟᱥ ᱵᱟᱝᱟ ᱱᱟᱜᱟᱢ ᱟᱱᱟᱜ ᱫᱤᱱ ᱨᱮ ᱡᱟᱦᱟᱸ ᱪᱮᱱᱮᱞ ᱨᱮᱱ ᱱᱟᱦᱟᱜ ᱠᱚ ᱧᱮᱧᱮᱞ ᱠᱟᱱ ᱛᱟᱵᱚᱱᱟ ᱟᱨ ᱟᱵᱚᱨᱮᱱ ᱫᱤᱥᱚᱢ ᱦᱚᱲ ᱠᱚ, ᱟᱹᱵᱤᱱ ᱪᱮᱫ ᱥᱟᱸᱫᱮᱥ ᱚᱱᱠᱟ ᱮᱢ ᱥᱟᱱᱟ ᱵᱤᱱᱟ ᱛᱮᱦᱮᱧᱟᱜ ᱫᱤᱱ ᱞᱟᱹᱜᱤᱫ ᱛᱮ? ᱟᱵᱚᱨᱮᱱ ᱡᱟᱦᱟᱸ ᱧᱮᱧᱮᱞ ᱠᱟᱱ ᱠᱚ ᱫᱤᱥᱚᱢ ᱦᱚᱲ ᱠᱚ, ᱚᱱᱠᱟ ᱪᱮᱫ ᱥᱟᱸᱫᱮᱥ ᱪᱟᱞ ᱥᱟᱱᱟ ᱵᱤᱱᱟ ᱥᱟᱨᱱᱟ ᱢᱤᱰᱤᱭᱟ ᱪᱮᱱᱮᱞ ᱯᱟᱦᱴᱟ ᱥᱮᱱ ᱠᱷᱚᱱ? ᱛᱮᱦᱮᱧ ᱞᱮᱠᱟᱱ ᱥᱟᱹᱜᱩᱱ ᱫᱤᱱ ᱨᱮ, ᱛᱮᱦᱮᱧ ᱞᱮᱠᱟᱱ ᱥᱟᱹᱜᱩᱱ ᱫᱤᱱ ᱨᱮ ᱟᱹᱞᱤᱧ ᱱᱚᱣᱟ ᱢᱮᱢᱮᱱ ᱥᱟᱱᱟ ᱞᱤᱧ ᱠᱟᱱᱟ᱾ ᱛᱚ ᱛᱮᱦᱮᱧ ᱫᱚ ᱯᱟᱹᱨᱥᱤ ᱢᱟᱦᱟ ᱠᱟᱱᱟ᱾ ᱟᱪᱪᱷᱟ᱾ ᱟᱨ ᱱᱚᱣᱟ ᱯᱟᱹᱨᱥᱤ ᱢᱟᱦᱟ ᱫᱚ, ᱱᱚᱣᱟ ᱫᱚ ᱨᱟᱡᱽᱱᱤᱛᱤ ᱤᱫᱤ ᱠᱟᱛᱮᱫ ᱜᱮ ᱱᱚᱣᱟ ᱯᱟᱹᱨᱥᱤ ᱦᱚᱸ ᱡᱤᱛᱠᱟᱹᱨ ᱟᱠᱟᱫᱼᱟ ᱵᱚᱱ, ᱟᱨ ᱨᱟᱡᱽᱱᱤᱛᱤ ᱤᱫᱤ ᱠᱟᱛᱮᱫ ᱜᱮ ᱞᱟᱲᱟᱣ ᱟᱠᱟᱫ ᱤᱫᱤ ᱠᱟᱛᱮᱫ ᱜᱮ ᱱᱚᱣᱟ ᱫᱤᱥᱚᱢ ᱦᱚᱸ ᱚᱱᱟ ᱛᱮᱜᱮ ᱪᱟᱹᱞᱩᱜ ᱠᱟᱱᱟ᱾ ᱫᱤᱥᱚᱢ ᱦᱚᱸ ᱚᱱᱟ ᱛᱮᱜᱮ ᱪᱟᱹᱞᱩᱜ ᱠᱟᱱᱟ᱾ ᱟᱨ ᱱᱤᱛᱚᱜ ᱠᱟᱱ ᱡᱩᱜᱽ ᱨᱮ ᱚᱱᱟ ᱨᱟᱡᱽᱱᱤᱛᱤ ᱡᱩᱫᱤ ᱟᱵᱚ ᱵᱟᱵᱚᱱ ᱞᱟᱲᱟᱣ ᱠᱷᱟᱱ ᱫᱚ ᱟᱵᱚ ᱪᱮᱫ ᱦᱚᱸ, ᱪᱮᱫ ᱠᱷᱮᱛᱨᱚ ᱨᱮ ᱵᱟᱵᱚᱱ ᱞᱟᱜᱟᱣ ᱫᱟᱲᱮᱭᱟᱜᱼᱟ᱾ ᱱᱟᱦᱟᱜ ᱠᱟᱜ ᱡᱩᱜᱽ ᱨᱮᱢᱟ ᱡᱮᱠᱷᱚᱱ ᱜᱮ ᱡᱟ ᱨᱟᱡᱽᱱᱤᱛᱤ, ᱚᱞᱚᱜ ᱯᱟᱲᱦᱟᱜ ᱨᱟᱡᱽᱱᱤᱛᱤ, ᱪᱟᱹᱠᱨᱤ ᱱᱚᱠᱨᱤ ᱨᱟᱡᱽᱱᱤᱛᱤ, ᱟᱨ ᱡᱟᱹᱛᱤ ᱥᱟᱶᱛᱟ ᱨᱮ ᱨᱟᱡᱽᱱᱤᱛᱤ᱾ ᱞᱟᱦᱟᱱᱛᱤ ᱠᱟᱹᱢᱤ ᱨᱮᱦᱚᱸ ᱨᱟᱡᱽᱱᱤᱛᱤ ᱨᱮᱱᱟᱜ ᱦᱚᱨ ᱨᱮᱜᱮ ᱥᱮᱱ ᱦᱩᱭ ᱟᱵᱚᱱᱟ᱾ ᱥᱮᱱ ᱦᱩᱭ ᱟᱵᱚᱱᱟ᱾ ᱴᱷᱤᱠ᱾ ᱟᱨ ᱚᱱᱟ ᱤᱫᱤ ᱠᱟᱛᱮᱫ ᱤᱧ ᱥᱟᱱᱟᱢ ᱠᱚᱜᱮᱧ ᱱᱮᱦᱚᱨ ᱠᱚᱣᱟ, ᱟᱨ ᱡᱟᱦᱟᱸ ᱛᱤᱱᱟᱹᱜ ᱠᱚ ᱫᱩᱲᱩᱵ ᱞᱮᱱ ᱠᱚ, ᱟᱨ ᱩᱱᱠᱩ ᱠᱚᱦᱚᱸ ᱤᱧ ᱢᱮᱢᱮᱱ ᱥᱟᱱᱟᱧ ᱠᱟᱱᱟ ᱡᱮ, ᱛᱚ ᱨᱟᱡᱽᱱᱤᱛᱤ ᱫᱚ ᱵᱟᱵᱚᱱ ᱟᱹᱲᱤᱥᱟᱜᱼᱟ, ᱨᱟᱡᱽᱱᱤᱛᱤ ᱫᱚ ᱵᱟᱵᱚᱱ ᱟᱹᱲᱤᱥᱟᱜᱼᱟ᱾ ᱨᱟᱡᱽᱱᱤᱛᱤ ᱫᱚ ᱟᱵᱚᱣᱟᱜ ᱠᱟᱱᱟ᱾ ᱟᱨ ᱡᱟᱦᱟᱸ ᱞᱮᱠᱟ ᱡᱟᱦᱟᱸ ᱞᱮᱠᱟ ᱟᱵᱚ ᱡᱮ ᱵᱷᱳᱴ ᱯᱟᱹᱦᱤᱞ ᱠᱚ ᱢᱮᱱ ᱛᱟᱦᱮᱸᱫ ᱵᱟᱵᱟ ᱛᱤᱞᱠᱟᱹ ᱟᱨ ᱵᱤᱨᱥᱟ ᱢᱩᱱᱰᱟ, ᱥᱤᱫᱩ ᱢᱩᱨᱢᱩ, ᱠᱟᱹᱱᱦᱩ ᱢᱩᱨᱢᱩ, ᱩᱱᱠᱩ ᱫᱚ ᱠᱷᱟᱸᱰᱟ ᱠᱟᱹᱯᱤ ᱛᱮᱠᱚ ᱞᱟᱹᱲᱦᱟᱹᱭ ᱞᱮᱫ ᱛᱟᱦᱮᱸᱫ᱾ ᱦᱳᱭ᱾ ᱮᱱᱠᱷᱟᱱ ᱱᱤᱛᱚᱜ ᱫᱚ ᱟᱵᱚ ᱫᱚ ᱚᱱᱟ ᱠᱷᱟᱸᱰᱟ ᱠᱟᱹᱯᱤ ᱞᱟᱹᱲᱦᱟᱹᱭ ᱛᱮᱫᱚ ᱵᱟᱝᱟ, ᱱᱤᱛᱚᱜ ᱫᱚ ᱟᱵᱚ ᱫᱚ ᱵᱷᱳᱴ ᱛᱮᱵᱚᱱ ᱞᱟᱹᱲᱦᱟᱹᱭᱟ᱾ ᱟᱨ ᱚᱱᱟ ᱜᱮᱛᱚ ᱥᱮ ᱥᱟᱞᱠᱷᱟᱱ ᱢᱩᱨᱢᱩ ᱢᱮᱱ ᱟᱠᱟᱫᱼᱟ, ᱦᱚᱲ ᱡᱩᱢᱤᱫ ᱯᱞᱟᱥ ᱵᱷᱳᱴ ᱡᱩᱢᱤᱫ ᱧᱟᱢᱟᱵᱚᱱ ᱦᱩᱸᱰᱟᱹ ᱡᱩᱲᱩ᱾ ᱟᱨ ᱟᱵᱚ ᱡᱩᱫᱤ ᱵᱷᱳᱴ ᱵᱟᱵᱚᱱ ᱡᱩᱢᱤᱫᱟ, ᱦᱚᱲ ᱵᱟᱵᱚᱱ ᱡᱩᱢᱤᱫᱚᱜᱼᱟ, ᱮᱱᱠᱷᱟᱱ ᱫᱚ ᱚᱱᱟ ᱫᱚ ᱥᱴᱟᱯᱚ ᱡᱩᱲᱩ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱳ ᱟᱹᱰᱤ ᱫᱟᱢᱟᱱᱟᱜ ᱟᱨ ᱜᱟᱵᱮᱭᱟᱱᱟᱜ ᱠᱟᱛᱷᱟ ᱛᱮᱦᱮᱧ ᱟᱵᱚ ᱫᱤᱥᱚᱢ ᱦᱚᱲ ᱥᱟᱢᱟᱝ ᱨᱮᱵᱮᱱ ᱥᱚᱫᱚᱨ ᱟᱠᱟᱫ ᱵᱚᱱᱟ᱾ ᱛᱚ ᱟᱹᱵᱤᱱᱟᱜ ᱡᱟᱦᱟᱸ ᱞᱮᱠᱟ ᱩᱭᱦᱟᱹᱨ, ᱱᱚᱝᱠᱟ ᱜᱮ ᱡᱩᱫᱤ ᱟᱵᱚ ᱚᱱᱟ ᱨᱟᱡᱽ ᱨᱮᱱᱟᱜ ᱟᱹᱨᱤ ᱥᱟᱱᱟᱢ ᱠᱚ ᱦᱚᱲ ᱛᱟᱞᱟ ᱨᱮᱵᱚᱱ ᱟᱯᱱᱟᱨᱟ, ᱦᱩᱭ ᱫᱟᱲᱮᱭᱟᱜᱼᱟ ᱟᱹᱰᱤ ᱩᱥᱟᱹᱨᱟ ᱟᱵᱚ ᱡᱤᱛᱠᱟᱹᱨ ᱦᱚᱨ ᱛᱮᱵᱚᱱ ᱛᱟᱲᱟᱢᱟ᱾ ᱛᱚ ᱟᱹᱵᱤᱱᱟᱜ ᱩᱯᱨᱩᱢ ᱠᱟᱹᱡ ᱵᱟᱲᱟᱭ ᱥᱟᱱᱟᱭᱮᱫ ᱞᱤᱧᱟ᱾ ᱟᱹᱞᱤᱧ ᱫᱚ ᱥᱨᱤᱢᱟᱱ ᱵᱷᱚᱜᱚᱵᱟᱱ ᱴᱩᱰᱩ, ᱟᱹᱛᱩ ᱛᱟᱹᱞᱤᱧ ᱢᱤᱴᱷᱤᱝᱜᱟ᱾ ᱟᱪᱪᱷᱟ᱾ ᱟᱨ ᱱᱚᱣᱟ ZDP ᱯᱟᱥᱴᱟ ᱠᱷᱚᱱ ᱠᱮᱣᱚᱱᱡᱷᱚᱨ ᱰᱤᱥᱴᱨᱤᱠᱴ ᱨᱮ ᱠᱟᱞᱭᱟᱱ ᱜᱚᱢᱠᱮ ᱠᱤᱱ ᱟᱹᱞᱤᱧ ᱠᱤᱱ ᱥᱟᱨᱦᱟᱣ ᱟᱠᱟᱫ ᱞᱤᱧᱟ᱾ ᱟᱨ ᱠᱟᱞᱭᱟᱱ ᱜᱚᱢᱠᱮ ᱥᱟᱞᱟᱜ ᱜᱚᱴᱟ ᱟᱹᱛᱩ ᱟᱹᱛᱩ ᱜᱚᱴᱟ ᱞᱤᱧ ᱫᱟᱬᱟᱱ ᱠᱟᱱᱟ᱾ ᱟᱨ ᱱᱚᱣᱟ ᱨᱟᱡᱽᱱᱤᱛᱤ ᱟᱨ ᱨᱟᱡᱽᱟᱹᱨᱤ ᱨᱮᱭᱟᱜ ᱠᱟᱛᱷᱟ ᱜᱮ ᱟᱹᱞᱤᱧ ᱫᱚᱞᱤᱧ ᱞᱟᱹᱭ ᱥᱟᱰᱮᱭᱟᱠᱚ ᱠᱟᱱᱟ ᱟᱨ ᱱᱚᱣᱟ ᱜᱮᱞᱤᱧ ᱥᱤᱠᱷᱟᱹᱭᱮᱫ ᱠᱚᱣᱟ᱾ ᱟᱨ ᱱᱚᱣᱟ ᱤᱫᱤ ᱠᱟᱛᱮᱫ ᱟᱹᱰᱤᱜᱟᱱ ᱦᱚᱲ ᱠᱚ ᱟᱹᱨᱩ ᱨᱩᱣᱟᱹᱲ ᱠᱟᱱᱟ ᱠᱚ᱾ ᱟᱨ ᱡᱟᱦᱟᱸ ᱯᱷᱲᱚ ᱨᱮ ᱛᱮᱦᱮᱧ ᱞᱮᱠᱟᱱ ᱫᱤᱱ ᱨᱮ ᱟᱹᱞᱤᱧ ᱱᱚᱣᱟ ᱞᱤᱧ ᱞᱟᱹᱞᱟᱹᱭ ᱥᱟᱱᱟᱭᱮᱫ ᱞᱤᱧᱟ ᱡᱮ ᱡᱚᱛᱚ ᱦᱚᱲ ᱠᱷᱮᱛᱨᱚ ᱨᱮ, ᱡᱚᱛᱚᱣᱟᱜ ᱠᱷᱮᱛᱨᱚ ᱨᱮᱜᱮ ᱨᱟᱡᱽᱱᱤᱛᱤ ᱫᱚᱠᱚ ᱪᱟᱹᱞᱩᱭ ᱢᱟ ᱟᱨ ᱠᱚ ᱪᱟᱹᱞᱩᱭ ᱢᱟ᱾ ᱟᱨ ᱡᱟᱛᱮ ᱟᱵᱚ ᱵᱚᱱ ᱡᱤᱛᱠᱟᱹᱨ ᱫᱟᱲᱮᱭᱟᱜ᱾ ᱡᱤᱛᱠᱟᱹᱨ ᱫᱟᱲᱮᱭᱟᱜ᱾ ᱴᱷᱤᱠ ᱜᱚᱢᱠᱮ, ᱟᱹᱰᱤ ᱟᱹᱰᱤ ᱥᱟᱨᱦᱟᱣ, ᱡᱟᱦᱳ ᱟᱹᱵᱤᱱᱟᱜ ᱫᱟᱢᱟᱱᱟᱜ ᱟᱨ ᱜᱟᱵᱮᱭᱟᱱᱟᱜ ᱠᱟᱛᱷᱟ ᱚᱱᱛᱮ ᱞᱟᱹᱜᱤᱫ ᱛᱮ᱾ ᱴᱷᱤᱠ ᱜᱮᱭᱟ, ᱱᱤᱛᱚᱜ ᱵᱚᱱ ᱧᱮᱞ ᱠᱮᱫ ᱠᱚᱣᱟ ᱱᱚᱜᱼᱚ ᱱᱚᱝᱠᱟ, ᱟᱫᱚ ᱫᱮᱞᱟ ᱵᱚᱱ ᱪᱟᱞᱟᱜᱼᱟ ᱚᱱᱛᱮ᱾ ᱟᱹᱵᱤᱱ ᱡᱟᱦᱟᱸ ᱵᱤᱱ ᱢᱮᱱᱟ ᱜᱚᱢᱠᱮ? ᱦᱮᱸ, ᱟᱪᱪᱷᱟ, ᱴᱷᱤᱠ ᱜᱮᱭᱟ, ᱱᱩᱠᱤᱱ ᱜᱚᱢᱠᱮ, ᱱᱩᱠᱤᱱ ᱧᱮᱞᱮᱫ ᱠᱤᱱᱟ ᱵᱚᱱ, ᱦᱮᱸ᱾ ᱟᱵᱚᱨᱮᱱ ᱦᱟᱲᱟᱢ ᱵᱟᱵᱟ ᱛᱟᱹᱠᱤᱱ, ᱟᱫᱚ ᱞᱟᱦᱟᱛᱮ ᱠᱤᱱ ᱩᱯᱨᱩᱢ ᱵᱚᱱ ᱤᱫᱤᱭᱟ᱾ ᱦᱮᱸ᱾ ᱟᱫᱚ ᱟᱹᱞᱤᱧ ᱫᱚ ᱛᱮᱞᱚᱜᱟᱹᱲᱤᱭᱟᱹ ᱚᱲᱟᱜ ᱛᱟᱹᱞᱤᱧ᱾ ᱟᱪᱪᱷᱟ᱾ ᱧᱩᱛᱩᱢ ᱴᱩᱠᱞᱩ ᱦᱟᱸᱥᱫᱟ᱾ ᱦᱚᱸ᱾ ᱟᱨ ᱟᱹᱞᱤᱧᱟᱜ ᱫᱚ, ᱦᱳᱭ, ᱯᱚᱧᱪᱟᱭᱮᱛ ᱯᱟᱨᱜᱟᱱᱟ ᱦᱤᱥᱟᱹᱵ ᱛᱮ ᱟᱹᱞᱤᱧ ᱞᱤᱧ ᱢᱮᱱᱟᱜ ᱵᱤᱱᱟ᱾ ᱡᱩᱫᱤ ᱛᱟᱦᱮᱸ ᱠᱟᱱᱟ ᱢᱮᱱᱠᱷᱟᱱ ᱟᱹᱞᱤᱧ ᱫᱚ ᱱᱚᱣᱟ ᱟᱵᱚ, ᱦᱳᱭ, ᱥᱮᱸᱜᱮᱞ ᱚᱵᱷᱤᱡᱟᱱ ᱵᱟᱵᱚᱫ ᱛᱮ, ᱦᱳᱭ, ᱢᱟᱱᱮ ᱵᱤᱵᱷᱤᱱᱱᱚ ᱴᱚᱞᱟ ᱨᱮᱞᱮ ᱫᱟᱬᱟ ᱠᱟᱛᱮ, ᱟᱪᱪᱷᱟ, ᱟᱨ ᱦᱚᱲᱞᱮ ᱥᱚᱢᱡᱷᱟᱹᱣᱮᱫ ᱠᱚᱣᱟ, ᱦᱳᱭ, ᱵᱟᱝᱜᱮ ᱛᱮᱦᱮᱧ ᱟᱵᱚᱣᱟᱜ ᱫᱚ ᱪᱮᱫ ᱦᱚᱸ ᱛᱟᱵᱚᱱ ᱵᱟᱹᱱᱩᱜ ᱟᱱᱟᱝ᱾ ᱛᱮᱦᱮᱧ ᱡᱮ ᱡᱚᱛᱚᱣᱟᱜ ᱡᱤᱱᱤᱥ ᱫᱚ ᱛᱟᱦᱮᱸ ᱠᱟᱛᱮ ᱟᱵᱚ ᱵᱟᱹᱱᱩᱜᱼᱟ ᱢᱮᱱᱛᱮ ᱛᱟᱵᱚ ᱫᱤᱥᱚᱢ ᱨᱮᱵᱚᱱ ᱧᱮᱞᱮᱜᱼᱟ, ᱢᱮᱫ ᱛᱮ ᱵᱟᱹᱱᱩᱜ ᱟᱱᱟᱝ᱾ ᱦᱳᱭ᱾ ᱛᱚ ᱠᱟᱛᱷᱟ ᱦᱩᱭᱩᱜ ᱠᱟᱱᱟ, ᱱᱚᱣᱟ ᱡᱤᱱᱤᱥ ᱠᱚ ᱦᱚᱠ ᱠᱚ ᱞᱮ ᱢᱟ ᱢᱮᱱᱟᱜ ᱴᱷᱤᱠᱟ᱾ ᱡᱩᱫᱤ ᱢᱮᱱᱟᱜ ᱴᱷᱤᱠᱟ ᱢᱮᱱᱠᱷᱟᱱ ᱫᱚ ᱚᱞ ᱟᱠᱟᱨ ᱛᱮᱢᱟ ᱴᱷᱟᱶ ᱢᱟ ᱢᱮᱱᱟᱜᱼᱟ, ᱛᱮᱦᱮᱧ ᱟᱵᱚᱣᱟᱜ ᱛᱤᱨ ᱠᱷᱟᱱ ᱪᱮᱫᱟᱜ ᱵᱟᱹᱱᱩᱜ ᱟᱱᱟᱝ? ᱦᱳᱭ, ᱟᱫᱚ ᱱᱚᱣᱟ ᱡᱤᱱᱤᱥ ᱠᱚᱜᱮ, ᱦᱳᱭ, ᱟᱵᱚ ᱪᱤᱠᱟ ᱛᱮᱵᱚᱱ ᱧᱟᱢᱟ? ᱢᱟ ᱦᱚᱲ ᱴᱷᱤᱠᱚᱜ ᱯᱮ᱾ ᱟᱨ ᱛᱮᱦᱮᱧ ᱠᱚ ᱢᱮᱱᱟ ᱟᱯᱮ ᱫᱚ ᱯᱚᱞᱤᱴᱤᱠᱟᱞ ᱠᱟᱱᱟ ᱯᱮ᱾ ᱟᱫᱚ ᱤᱧ ᱫᱚ ᱯᱚᱞᱤᱴᱤᱠᱟᱞ ᱜᱮ ᱱᱤᱛᱚᱝᱟᱜ ᱡᱩᱜᱽ ᱨᱮᱫᱚ ᱯᱚᱞᱤᱴᱤᱠᱟᱞ ᱵᱤᱱᱟ ᱠᱳᱱ ᱥᱤ ᱠᱟᱹᱢᱤ ᱵᱟᱝ ᱦᱩᱭ ᱫᱟᱲᱮᱭᱟᱜ ᱠᱟᱱᱟ᱾ ᱦᱳᱭ᱾ ᱛᱮᱦᱮᱧ ᱟᱪᱟᱨ ᱵᱤᱪᱟᱹᱨ ᱡᱚᱡᱽ ᱠᱳᱨᱴ ᱦᱟᱹᱠᱤᱢ ᱫᱚᱨ ᱪᱟᱞᱟᱜ ᱦᱩᱭᱩᱜ ᱠᱟᱱᱟ᱾ ᱟᱪᱪᱷᱟ, ᱯᱚᱞᱤᱴᱤᱠᱟᱞ ᱛᱮ ᱵᱤᱪᱟᱹᱨ ᱦᱩᱭᱩᱜ ᱠᱟᱱᱟ ᱪᱮ ᱱᱚᱱ ᱯᱚᱞᱤᱴᱤᱠᱟᱞ ᱛᱮ ᱵᱤᱪᱟᱹᱨ ᱦᱩᱭᱩᱜ ᱠᱟᱱᱟ? ᱯᱚᱞᱤᱴᱤᱠᱟᱞ ᱞᱮᱠᱟᱛᱮ᱾ ᱯᱚᱞᱤᱴᱤᱠᱟᱞ ᱛᱮ ᱵᱤᱪᱟᱹᱨ ᱦᱩᱭᱩᱜ ᱠᱟᱱᱟ᱾ ᱟᱫᱚ ᱠᱚ ᱢᱮᱱᱮᱫᱼᱟ, ᱪᱮᱫᱟᱜ ᱥᱮ ᱚᱱᱟ ᱤᱱᱰᱤᱭᱟᱱ ᱮᱠᱴ, ᱤᱱᱰᱤᱭᱟᱱ ᱯᱮᱱᱮᱞ ᱠᱳᱰ, ᱚᱱᱟ ᱠᱚᱫᱚ ᱡᱚᱛᱚ ᱵᱟᱵᱟ ᱥᱟᱦᱮᱵᱽ ᱰᱚᱠᱴᱚᱨ ᱵᱷᱤᱢᱨᱟᱣ ᱟᱵᱚᱱᱟᱜ ᱚᱵᱚᱫᱟᱱ᱾ ᱦᱮᱸ᱾ ᱟᱨ ᱚᱱᱟ ᱫᱚ ᱯᱚᱞᱤᱴᱤᱠᱟᱞ ᱠᱟᱱ ᱜᱮᱭᱟ᱾ ᱯᱚᱞᱤᱴᱤᱠᱟᱞ ᱠᱟᱱ ᱜᱮᱭᱟ᱾ ᱟᱫᱚ ᱚᱱᱟ ᱛᱮᱜᱮ ᱟᱠᱚ ᱠᱚ ᱢᱮᱱᱟ ᱯᱚᱞᱤᱴᱤᱠᱟᱞ ᱫᱚ ᱵᱟᱭ ᱫᱚᱨᱠᱟᱨᱟ, ᱢᱮᱱᱟ ᱟᱠᱚ ᱫᱚ ᱵᱚᱸᱜᱟ ᱵᱩᱨᱩ ᱴᱷᱮᱱ ᱟᱵᱚ ᱯᱚᱞᱤᱴᱤᱠᱟᱞ ᱵᱟᱭ ᱫᱚᱨᱠᱟᱨ ᱠᱷᱟᱱ ᱵᱷᱳᱴᱟᱨ ᱟᱭᱰᱤ ᱠᱚ ᱵᱮᱱᱟᱣ ᱠᱟᱜᱼᱟ᱾ ᱡᱩᱫᱤ ᱯᱚᱞᱤᱴᱤᱠᱟᱞ ᱤᱧ ᱢᱮᱛᱟᱭ ᱠᱟᱱᱟ, ᱯᱚᱞᱤᱴᱤᱠᱟᱞ ᱫᱚ ᱠᱳᱱᱳᱥᱤ ᱡᱟᱭᱜᱟ ᱨᱮ ᱚᱠᱚᱭ ᱦᱚᱸ ᱵᱟᱠᱚ ᱢᱟᱱᱟ ᱫᱟᱲᱮᱭᱟᱜᱼᱟ᱾ ᱛᱮᱦᱮᱧ ᱞᱟᱡ ᱨᱮ ᱡᱩᱫᱤ ᱢᱤᱫᱴᱟᱝ ᱜᱤᱫᱽᱨᱟᱹᱭ ᱛᱟᱦᱮᱸ ᱠᱟᱱᱟ, ᱩᱱᱤ ᱦᱚᱸ ᱯᱚᱞᱤᱴᱤᱠᱟᱞ ᱪᱮᱛᱟᱱ ᱨᱮ ᱤᱥᱩᱜ ᱠᱟᱱᱟᱭ᱾ ᱤᱥᱩᱜ ᱠᱟᱱᱟ᱾ ᱛᱚ ᱛᱮᱦᱮᱧ ᱡᱩᱫᱤ ᱟᱵᱚ ᱡᱟᱦᱟᱱᱟᱜ ᱵᱷᱩᱞ ᱵᱟᱹᱲᱤᱡ ᱦᱩᱭ ᱟᱠᱟᱱᱟ, ᱚᱱᱟ ᱫᱚ ᱟᱵᱚᱣᱟᱜ ᱥᱚᱢᱟᱡᱽ ᱪᱮᱛᱟᱱ ᱨᱮ, ᱡᱩᱫᱤ ᱵᱟᱵᱚᱱ ᱯᱚᱞᱤᱴᱤᱠᱟᱞᱟ, ᱛᱮᱦᱮᱧ ᱢᱤᱫᱴᱟᱝ ᱵᱤᱪᱟᱹᱨ ᱵᱟᱭ ᱦᱩᱭ ᱫᱟᱲᱮᱭᱟᱜᱼᱟ᱾ ᱪᱮᱠᱟᱛᱮ ᱦᱩᱭᱩᱜᱼᱟ ᱵᱤᱪᱟᱹᱨ? ᱚᱸᱰᱮ ᱵᱚ ᱪᱟᱞᱟᱜᱼᱟ ᱡᱮ ᱠᱚᱠᱚᱨ ᱞᱮᱠᱟ ᱡᱩᱫᱤ ᱵᱚ ᱫᱩᱲᱩᱵ ᱠᱚᱜᱼᱟ, ᱥᱟᱹᱨᱤᱜᱮ ᱚᱠᱚᱭ ᱪᱮᱫ ᱮ ᱵᱩᱡᱷᱟᱹᱣᱟ? ᱟᱵᱚ ᱱᱚᱰᱮ ᱦᱚᱠ ᱵᱤᱪᱟᱹᱨ ᱦᱩᱭᱩᱜᱼᱟ, ᱠᱤᱱᱛᱩ ᱠᱟᱹᱱᱩᱱ ᱡᱟᱦᱟᱸ ᱧᱮᱞᱚᱜ ᱠᱟᱱᱟ, ᱚᱱᱟ ᱵᱤᱪᱟᱹᱨ ᱦᱩᱭᱩᱜᱼᱟ᱾ ᱟᱨ ᱠᱟᱹᱱᱩᱱ ᱵᱮᱱᱟ ᱡᱩᱫᱤ ᱡᱟᱦᱟᱸᱭ ᱵᱟᱝ ᱠᱟᱛᱷᱟᱭ ᱢᱮᱱᱟ, ᱠᱤᱱᱛᱩ ᱩᱱᱤ ᱫᱚ ᱨᱩᱠᱟᱣ ᱫᱚᱨᱠᱟᱨᱚᱜᱼᱟ᱾ ᱟᱫᱚ ᱚᱱᱟ ᱞᱮᱠᱟᱛᱮ ᱟᱨ ᱟᱹᱞᱤᱧ ᱫᱚ ᱚᱱᱟ ᱦᱚᱨᱟ ᱨᱮᱞᱤᱧ ᱛᱟᱦᱮᱸ ᱠᱟᱱᱟ᱾ ᱛᱚᱵᱮ ᱱᱟᱦᱟᱜ ᱡᱟᱭᱦᱳᱠ, ᱟᱹᱠᱤᱱ ᱠᱤᱱ ᱢᱮᱱ ᱠᱮᱫ ᱞᱮᱠᱟᱜᱮ ᱟᱞᱮ ᱥᱟᱶ ᱥᱮᱞᱮᱫ ᱠᱟᱛᱮ ᱜᱚᱴᱟ ᱞᱮ ᱫᱟᱬᱟᱱ ᱠᱟᱱᱟ᱾ ᱫᱟᱬᱟ ᱠᱟᱛᱮ ᱱᱚᱣᱟ ᱱᱚᱣᱟ ᱠᱤᱱᱛᱩ ᱟᱞᱮ ᱦᱚᱲ ᱞᱮ ᱵᱩᱡᱷᱟᱹᱣᱮᱫ ᱠᱚᱣᱟ᱾ ᱵᱩᱡᱷᱟᱹᱣ ᱠᱟᱛᱮ ᱟᱞᱮ ᱢᱮᱛᱟ ᱠᱤᱱᱟ, ᱫᱮᱞᱟ ᱵᱚᱱ, ᱟᱵᱚ ᱫᱚ ᱢᱤᱫᱴᱟᱝ ᱫᱷᱚᱨᱚᱢ ᱨᱮᱱ ᱦᱚᱲ ᱠᱟᱱᱟ ᱵᱚ ᱟᱨ ᱢᱤᱫᱴᱟᱝ ᱦᱚᱨ ᱢᱤᱫᱴᱟᱝ ᱰᱟᱦᱟᱨ ᱛᱮᱵᱚ ᱛᱟᱲᱟᱢᱟ᱾ ᱟᱵᱚᱣᱟᱜ ᱡᱟᱱᱟᱢᱚᱜ ᱠᱷᱚᱱᱟᱜ ᱜᱩᱡᱩᱜ ᱫᱷᱟᱹᱨᱤᱡ ᱟᱵᱚ ᱫᱚ ᱞᱮᱠ ᱞᱟᱹᱠᱛᱤᱭᱟᱱ ᱦᱚᱲ ᱠᱟᱱᱟ ᱵᱚᱱ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ, ᱟᱹᱵᱤᱱᱟᱜ ᱫᱟᱢᱟᱱᱟᱜ ᱠᱟᱛᱷᱟ ᱵᱤᱱ ᱞᱟᱹᱭ ᱠᱮᱜᱼᱟ᱾ ᱟᱫᱚ ᱮᱱᱟᱝ ᱩᱯᱨᱩᱢ ᱵᱤᱱ ᱞᱟᱹᱭ ᱞᱮᱫ ᱜᱮᱭᱟ, ᱪᱮᱫ ᱛᱮᱵᱤᱱ ᱢᱮᱱ ᱠᱮᱜᱼᱟ? ᱢᱟᱥᱮ ᱫᱚᱦᱲᱟ ᱛᱮ ᱟᱨᱦᱚᱸ ᱞᱟᱹᱭ ᱧᱚᱜ ᱵᱤᱱ᱾ ᱟᱹᱞᱤᱧ ᱫᱚ ᱟᱹᱛᱩ ᱛᱮᱞᱚᱜᱟᱹᱲᱤᱭᱟᱹ᱾ ᱦᱳᱭ᱾ ᱟᱨ ᱧᱩᱛᱩᱢ ᱫᱚ ᱴᱩᱠᱞᱩ ᱦᱟᱸᱥᱫᱟ᱾ ᱟᱪᱪᱷᱟ, ᱟᱹᱰᱤ ᱟᱹᱰᱤ ᱥᱟᱨᱦᱟᱣ ᱡᱟᱦᱟᱸ ᱴᱩᱠᱞᱩ ᱜᱚᱢᱠᱮ ᱛᱟᱹᱠᱤᱱ ᱟᱵᱚ ᱱᱟᱦᱟᱜ ᱱᱤᱛᱚᱜ ᱡᱟᱦᱟᱸ ᱠᱚ ᱢᱮᱱᱟ ᱱᱟᱪᱟᱨ ᱜᱚᱫ ᱟᱠᱟᱱ ᱥᱚᱢᱟᱡᱽ ᱨᱮ ᱞᱟᱹᱜᱤᱫ ᱛᱮ ᱟᱹᱰᱤ ᱫᱟᱹᱵᱤᱭᱟᱱᱟᱜ ᱯᱚᱞᱤᱴᱤᱠᱟᱞ ᱤᱫᱤ ᱠᱟᱛᱮ ᱵᱤᱱ ᱢᱮᱱ ᱠᱮᱜᱼᱟ᱾ ᱟᱨ ᱥᱟᱹᱨᱤ ᱠᱟᱱ ᱜᱮᱭᱟ, ᱱᱚᱣᱟ ᱫᱚ ᱤᱱᱰᱤᱭᱟ ᱫᱚ ᱢᱤᱫᱴᱟᱝ ᱟᱵᱚᱣᱟᱜ ᱫᱚ ᱜᱚᱱᱚᱛᱚᱱᱛᱨᱚ ᱪᱮ ᱯᱨᱚᱡᱟᱛᱚᱱᱛᱨᱚ ᱨᱟᱥᱴᱨᱚ ᱠᱟᱱᱟ᱾ ᱡᱟᱦᱟᱸᱭ ᱵᱷᱳᱴ ᱨᱮ ᱡᱟᱦᱟᱸᱭ ᱰᱷᱮᱨ ᱫᱟᱲᱮᱜᱼᱟᱭ, ᱩᱱᱤ ᱞᱮᱠᱟ ᱛᱮᱜᱮ ᱫᱤᱥᱚᱢᱮ ᱥᱟᱥᱚᱱᱟ᱾ ᱩᱱᱤ ᱪᱟᱦᱟᱣ ᱠᱷᱟᱱᱮ ᱡᱟᱹᱛᱤ ᱡᱤᱛᱠᱟᱹᱨ ᱟᱵᱚᱱᱟ, ᱪᱟᱦᱟᱣ ᱠᱷᱟᱱᱮ ᱫᱷᱚᱨᱚᱢ, ᱪᱟᱦᱟᱣ ᱠᱷᱟᱱᱮ ᱵᱷᱟᱥᱟ, ᱥᱟᱞᱠᱷᱟᱱ ᱢᱩᱨᱢᱩᱭ ᱪᱟᱦᱟᱣ ᱠᱮᱜᱼᱟ ᱵᱷᱟᱥᱟ᱾ ᱛᱚ ᱚᱱᱟ ᱞᱮᱠᱟᱛᱮ ᱟᱵᱚᱨᱮᱱ ᱱᱤᱛᱚᱜ ᱢᱮᱱᱟᱜ ᱠᱚᱜᱮᱭᱟ ᱟᱨᱚ ᱯᱚᱞᱤᱴᱤᱠᱟᱞ ᱞᱤᱰᱟᱨ, ᱪᱮᱫ ᱦᱚᱸ ᱵᱟᱠᱚ ᱪᱟᱦᱟᱣᱮᱫᱼᱟ, ᱚᱱᱟᱛᱮ ᱪᱮᱫ ᱦᱚᱸ ᱵᱟᱝ ᱡᱤᱛᱠᱟᱹᱨᱚᱜ ᱠᱟᱱᱟ᱾ ᱛᱚ ᱩᱱᱠᱩ ᱡᱟᱦᱟᱸᱭ ᱠᱚ ᱪᱟᱦᱟᱣᱮᱫᱼᱟ ᱚᱱᱠᱟᱱ ᱠᱚᱵᱚᱱ ᱯᱟᱱᱛᱮ ᱠᱚᱣᱟ᱾ ᱴᱷᱤᱠ ᱜᱮᱭᱟ, ᱢᱟ ᱛᱚᱵᱮ ᱫᱮᱞᱟ ᱵᱚᱱ ᱱᱤᱛᱚᱜ ᱵᱚᱱ ᱧᱮᱞ ᱠᱚᱣᱟ ᱟᱵᱚᱨᱮᱱ ᱛᱤᱨᱞᱟᱹ ᱵᱚᱭᱦᱟ ᱠᱚ ᱡᱟᱦᱟᱸ ᱱᱚᱰᱮ ᱥᱮᱴᱮᱨ ᱠᱚ ᱛᱟᱦᱮᱸ, ᱩᱱᱠᱩᱣᱟᱜ ᱢᱚᱛᱟᱢᱚᱛ ᱚᱠᱟ ᱞᱮᱠᱟ ᱱᱚᱰᱮ ᱥᱮᱴᱮᱨ ᱠᱟᱛᱮ ᱪᱮᱫ ᱞᱮᱠᱟ ᱠᱚ ᱩᱱᱠᱩ ᱦᱚᱸ ᱵᱚᱱ ᱡᱤᱜᱽᱜᱟᱹᱥ ᱥᱟᱸᱜᱮ ᱠᱚᱣᱟ᱾ ᱦᱚᱸ, ᱫᱮᱞᱟ ᱵᱚᱱ ᱱᱤᱛᱚᱜ ᱟᱵᱚ ᱱᱩᱠᱤᱱ ᱥᱟᱢᱟᱝ ᱨᱮ ᱡᱟᱦᱟᱸ ᱢᱮᱱᱟᱜ ᱠᱤᱱᱟ ᱵᱤᱴᱤ ᱜᱤᱫᱽᱨᱟᱹ, ᱱᱩᱠᱤᱱ ᱴᱷᱮᱱ ᱠᱷᱚᱱ ᱦᱚᱸ ᱵᱚᱱ ᱧᱮᱞᱟ ᱟᱨ ᱟᱸᱡᱚᱢᱟᱵᱚᱱ ᱪᱮᱫ ᱪᱮᱫ ᱞᱮᱠᱟ ᱛᱮᱦᱮᱧᱟᱜ ᱯᱨᱳᱜᱨᱟᱢ ᱡᱮ ᱯᱟᱹᱨᱥᱤ ᱡᱤᱛᱠᱟᱹᱨ ᱢᱟᱦᱟ ᱨᱮ ᱟᱹᱠᱤᱱᱟᱜ ᱢᱚᱱ ᱚᱠᱟ ᱞᱮᱠᱟ ᱟᱨ ᱪᱮᱫ ᱠᱚ ᱠᱤᱱ ᱢᱮᱱᱟ᱾ ᱟᱫᱚ ᱢᱟᱥᱮ ᱟᱹᱵᱤᱱᱟᱜ ᱩᱯᱨᱩᱢ ᱠᱟᱹᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱢᱟᱱᱤᱠᱟ ᱥᱚᱨᱮᱱ ᱟᱨ ᱟᱹᱛᱩ ᱯᱩᱨᱱᱟᱯᱟᱱᱤ᱾ ᱦᱚᱸ᱾ ᱟᱫᱚ ᱱᱚᱰᱮ ᱫᱚ ᱟᱹᱵᱤᱱ ᱫᱚ ᱚᱠᱟ ᱞᱮᱠᱟ ᱱᱟᱹᱯᱤᱛ ᱱᱟᱦᱟᱜ, ᱚᱠᱟ ᱞᱮᱠᱟ ᱱᱟᱹᱯᱤᱛ ᱵᱤᱱ ᱥᱮᱴᱮᱨ ᱞᱮᱱ ᱛᱟᱦᱮᱸᱫ? ᱱᱚᱰᱮ ᱫᱚ ᱱᱚᱝᱠᱟ ᱜᱮ ᱫᱤᱥᱚᱢ ᱯᱟᱨᱚᱢ ᱫᱤᱥᱚᱢ ᱨᱮᱭᱟᱜ ᱱᱟᱯᱟᱭ ᱱᱟᱯᱟᱭ ᱠᱟᱛᱷᱟ ᱠᱚ ᱞᱟᱹᱭ ᱞᱟᱜᱟᱱ ᱛᱮ ᱱᱚᱰᱮ ᱟᱸᱡᱚᱢ ᱞᱟᱜᱟᱱ ᱛᱮ ᱟᱹᱞᱤᱧ ᱦᱟᱱᱟ ᱯᱟᱥᱴᱟ, ᱦᱟᱱᱟ ᱯᱟᱥᱴᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱫᱚ ᱡᱟᱦᱳ ᱨᱟᱹᱥᱠᱟᱹ ᱥᱟᱞᱟᱜ ᱱᱚᱰᱮ ᱵᱤᱱ ᱥᱮᱴᱮᱨ ᱮᱱᱟ, ᱟᱨᱦᱚᱸ ᱟᱵᱚᱨᱮᱱ ᱛᱤᱨᱞᱟᱹ ᱦᱚᱯᱚᱱ ᱠᱚ ᱟᱹᱵᱤᱱ ᱞᱮᱠᱟ ᱟᱨᱦᱚᱸ ᱟᱭᱢᱟ ᱠᱚ ᱦᱮᱡ ᱟᱠᱟᱱ ᱜᱮᱭᱟ ᱱᱚᱣᱟ ᱠᱚᱨᱮ, ᱟᱨ ᱟᱫᱚᱢ ᱚᱲᱟᱜ ᱠᱚ ᱨᱩᱣᱟᱹᱲ ᱮᱱᱟ᱾ ᱛᱚ ᱟᱹᱵᱤᱱ ᱛᱮᱦᱮᱧ ᱚᱱᱟ ᱯᱟᱹᱨᱥᱤ ᱡᱤᱛᱠᱟᱹᱨ ᱢᱟᱦᱟ ᱯᱟᱦᱴᱟ ᱥᱮᱱ ᱠᱷᱚᱱ ᱟᱵᱚ ᱡᱟᱦᱟᱸ ᱠᱚ ᱧᱮᱞᱮᱫ ᱛᱟᱵᱚᱱᱟ ᱪᱮᱱᱮᱞ ᱠᱚ, ᱩᱱᱠᱩ ᱦᱚᱲ ᱠᱚ ᱪᱮᱫ ᱟᱹᱵᱤᱱ ᱢᱮᱱ ᱥᱟᱱᱟ ᱵᱤᱱᱟ? ᱟᱨ ᱱᱩᱠᱩ ᱦᱚᱲ ᱠᱚ ᱧᱮᱞ ᱠᱟᱛᱮ ᱟᱹᱞᱤᱧ ᱦᱚᱸ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱦᱳᱭ᱾ ᱟᱨ ᱱᱚᱰᱮ ᱡᱟᱦᱟᱸ ᱦᱩᱭᱱᱟ ᱱᱤᱛᱚᱝ, ᱚᱱᱟ ᱦᱚᱸ ᱟᱹᱰᱤ ᱨᱟᱹᱥᱠᱟᱹ ᱨᱮᱭᱟᱜ ᱠᱟᱛᱷᱟ ᱜᱮ᱾ ᱦᱳᱭ᱾ ᱟᱨ ᱤᱧᱟᱹᱜ ᱵᱷᱟᱹᱵᱤ ᱛᱤᱧ ᱫᱚ ᱱᱤᱭᱟᱹ ᱜᱮ, ᱟᱨ ᱢᱤᱫ ᱫᱤᱱ ᱠᱚ ᱦᱤᱡᱩᱜ ᱠᱟᱱ ᱫᱤᱱ ᱠᱚ ᱱᱚᱝᱠᱟ ᱜᱮ ᱦᱩᱭᱩᱜ ᱠᱷᱟᱱ ᱟᱹᱰᱤ ᱱᱟᱯᱟᱭᱚᱜᱼᱟ᱾ ᱡᱟᱛᱮ ᱟᱵᱚᱣᱟᱜ ᱯᱟᱹᱨᱥᱤ ᱥᱟᱶᱦᱮᱫ ᱢᱟᱱᱮ ᱫᱤᱱ ᱜᱮ ᱱᱚᱝᱠᱟ ᱡᱤᱭᱟᱹᱲ ᱜᱮ ᱡᱮᱢᱚᱱ ᱫᱚᱦᱚ ᱫᱟᱲᱮᱭᱟᱜ᱾ ᱴᱷᱤᱠ ᱜᱮᱭᱟ, ᱢᱟᱥᱮ ᱵᱩᱰᱷᱤ ᱟᱭᱳ ᱞᱟᱹᱭ ᱢᱮ, ᱟᱢ ᱪᱮᱫ ᱞᱮᱠᱟᱢ ᱵᱟᱝᱟ, ᱞᱟᱹᱭᱮᱜ ᱟᱹᱧ ᱵᱮᱥ ᱜᱮ᱾ ᱢᱟ ᱞᱟᱹᱭ ᱢᱮ, ᱛᱮᱦᱮᱧᱟᱜ ᱱᱚᱣᱟ ᱠᱟᱹᱢᱤ ᱦᱚᱨᱟ ᱪᱮᱫ ᱞᱮᱠᱟᱢ ᱵᱩᱡᱷᱟᱹᱣ ᱠᱮᱫ ᱛᱟᱵᱚᱱᱟ? ᱵᱮᱥ ᱜᱮᱭᱟ᱾ ᱵᱮᱥ ᱜᱮᱭᱟ᱾ ᱱᱚᱣᱟ ᱫᱟᱨᱟᱭ ᱛᱮ ᱟᱵᱚᱣᱟᱜ ᱥᱟᱱᱛᱟᱲ ᱯᱟᱹᱨᱥᱤ ᱥᱟᱶᱦᱮᱫ ᱠᱚ ᱵᱟᱧᱪᱟᱣ ᱛᱟᱦᱮᱱᱟ, ᱟᱢᱟᱜ ᱩᱭᱦᱟᱹᱨ? ᱟᱢ ᱢᱮᱱ ᱫᱷᱟᱣ ᱵᱟᱥᱚᱱ ᱞᱮᱜᱼᱟ ᱵᱟᱝ? ᱦᱳᱭ᱾